ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱢᱤᱫ ᱱᱚᱝᱠᱟᱱ ᱠᱷᱚᱵᱚᱨ ᱟᱛᱮᱧ ᱥᱮᱴᱮᱨ ᱟᱠᱟᱱᱟ, ᱡᱟᱦᱟᱸ ᱫᱚ ᱵᱟᱨ ᱯᱮ ᱪᱟᱸᱫᱚ ᱢᱟᱲᱟᱝ ᱥᱳᱥᱟᱞ ᱢᱤᱰᱤᱭᱟ ᱛᱟᱞᱟ ᱛᱮᱵᱚᱱ ᱵᱟᱲᱟᱭ ᱞᱮᱜᱼᱟ, ᱚᱞᱪᱤᱠᱤ ᱤᱫᱤ ᱠᱟᱛᱮ ᱥᱚᱨᱠᱟᱨ ᱴᱷᱮᱱ ᱡᱟᱦᱟᱸ ᱚᱞᱪᱤᱠᱤ ᱦᱩᱞ ᱵᱟᱹᱭᱥᱤ ᱥᱟᱶᱛᱮ ᱟᱹᱰᱤᱜᱟᱱ ᱚᱞᱪᱤᱠᱤ ᱫᱩᱞᱟᱹᱲᱤᱭᱟᱹ ᱡᱟᱦᱟᱸ ᱛᱤᱱᱟᱹᱜ ᱥᱚᱝᱜᱚᱴᱷᱚᱱ ᱠᱚᱜᱮ ᱢᱮᱱᱟᱜᱼᱟ, ᱡᱚᱛᱚ ᱠᱚ ᱟᱹᱰᱤ ᱡᱳᱨᱥᱳᱨ ᱛᱮ ᱨᱮᱞᱤ ᱢᱤᱪᱷᱤᱞ ᱟᱱᱫᱳᱞᱚᱱ ᱞᱮᱜᱼᱟ ᱠᱚ ᱟᱨ ᱥᱚᱨᱠᱟᱨ ᱴᱷᱮᱱ ᱟᱹᱰᱤ ᱞᱮᱠᱟᱛᱮ ᱫᱟᱹᱵᱤ ᱠᱚ ᱠᱷᱚᱡᱽ ᱠᱟᱜᱼᱟ, ᱡᱟᱦᱟᱸ ᱨᱮᱫᱚ ᱚᱱᱟ ᱠᱚᱨᱮ ᱫᱟᱹᱵᱤ ᱠᱚ ᱫᱚᱦᱚ ᱞᱮᱜᱼᱟ ᱵᱟᱝᱢᱟ ᱡᱷᱟᱲᱠᱷᱚᱸᱰ ᱯᱚᱱᱚᱛ ᱨᱮ 1 ᱠᱞᱟᱥ ᱠᱷᱚᱱ 5 ᱠᱞᱟᱥ ᱫᱷᱟᱹᱨᱤᱡ ᱚᱞᱪᱤᱠᱤ ᱛᱮ ᱯᱚᱛᱚᱵ ᱪᱷᱟᱯᱟᱜ ᱢᱟ, ᱥᱟᱶᱛᱮ ᱥᱠᱩᱞ ᱡᱟᱦᱟᱸ ᱥᱟᱱᱛᱷᱟᱞ ᱵᱟᱦᱩᱞ ᱪᱷᱮᱛᱨᱚ ᱟᱛᱳ ᱥᱠᱩᱞ ᱠᱚᱨᱮ ᱦᱚᱲ ᱜᱤᱫᱽᱨᱟᱹ ᱠᱚ ᱟᱨ ᱵᱟᱝ ᱥᱟᱱᱛᱷᱟᱞ ᱜᱤᱫᱽᱨᱟᱹ ᱠᱚ ᱚᱞᱪᱤᱠᱤ ᱛᱮ ᱚᱞ ᱯᱟᱲᱦᱟᱜ ᱞᱟᱹᱜᱤᱫ ᱛᱮ ᱢᱟᱪᱮᱫ ᱮ ᱵᱟᱦᱟᱞ ᱠᱚᱢᱟ᱾ ᱱᱚᱝᱠᱟ ᱤᱫᱤ ᱠᱟᱛᱮ ᱟᱹᱰᱤᱜᱟᱱ ᱠᱟᱛᱷᱟ ᱠᱚᱠᱚ ᱚᱞ ᱥᱚᱫᱚᱨ ᱞᱮᱜᱼᱟ ᱟᱨ ᱥᱚᱨᱠᱟᱨ ᱠᱚ ᱵᱟᱲᱟᱭ ᱦᱚᱪᱚ ᱞᱮᱫᱮᱭᱟ᱾ ᱢᱮᱱᱠᱷᱟᱱ ᱱᱤᱛᱚᱜ 1 ᱠᱞᱟᱥ ᱠᱷᱚᱱ 5 ᱠᱞᱟᱥ ᱫᱷᱟᱹᱨᱤᱡ ᱢᱟ ᱦᱟᱸᱜ ᱥᱚᱨᱠᱟᱨᱤ ᱥᱠᱩᱞ ᱨᱮ ᱯᱚᱛᱚᱵ ᱠᱚ ᱵᱟᱝ ᱦᱮᱡ ᱠᱟᱱᱟ, ᱢᱮᱱᱠᱷᱟᱱ ᱮᱱᱦᱚᱸ ᱟᱹᱰᱤᱜᱟᱱ ᱥᱟᱱᱛᱟᱲ ᱟᱛᱳ ᱥᱠᱩᱞ ᱠᱚᱨᱮ ᱧᱮᱞᱚᱜ ᱠᱟᱱᱟ ᱱᱤᱛᱚᱜ, ᱡᱟᱦᱟᱸ ᱫᱚ ᱠᱞᱟᱥ ᱵᱟᱭ ᱠᱞᱟᱥ ᱢᱟ ᱦᱟᱸᱜ ᱥᱟᱱᱛᱟᱲᱤ ᱚᱞᱪᱤᱠᱤ ᱯᱚᱛᱚᱵ ᱵᱟᱝ ᱦᱮᱡ ᱠᱟᱱᱟ, ᱮᱱᱛᱮ ᱨᱮᱦᱚᱸ ᱢᱤᱫ ᱢᱟᱨᱟᱝ ᱯᱩᱛᱷᱤ ᱞᱮᱠᱟ ᱦᱮᱡ ᱟᱠᱟᱱᱟ, ᱡᱟᱦᱟᱸ ᱫᱚ ᱚᱞᱪᱤᱠᱤ ᱛᱮ ᱚᱞ ᱟᱠᱟᱱᱟ᱾ ᱢᱮᱱᱠᱷᱟᱱ ᱱᱤᱛᱚᱜ ᱱᱚᱣᱟ ᱤᱫᱤ ᱠᱟᱛᱮ ᱚᱠᱟᱴᱟᱜ ᱥᱚᱝᱜᱚᱴᱷᱚᱱ ᱦᱚᱸ ᱵᱟᱝ ᱠᱚ ᱧᱮᱞᱚᱜ ᱠᱟᱱᱟ ᱡᱮ ᱚᱞᱪᱤᱠᱤ ᱨᱮᱭᱟᱜ ᱢᱟᱪᱮᱫ ᱵᱟᱦᱟᱞᱤ ᱟᱨ ᱵᱟᱝ ᱚᱞᱪᱤᱠᱤ ᱛᱮ ᱥᱟᱱᱟᱢ ᱥᱠᱩᱞ ᱠᱚᱨᱮ ᱯᱟᱲᱦᱟᱣ ᱮᱦᱚᱵᱚᱜᱼᱟ ᱢᱮᱱᱛᱮ ᱱᱚᱝᱠᱟᱱ ᱡᱟᱦᱟᱱ ᱠᱟᱹᱢᱤ ᱦᱚᱨᱟ ᱠᱚ ᱚᱠᱟ ᱥᱚᱝᱜᱚᱴᱷᱚᱱ ᱠᱷᱚᱱ ᱜᱮ ᱵᱟᱝ ᱧᱮᱞ ᱧᱟᱢᱚᱜ ᱠᱟᱱᱟ᱾ ᱴᱷᱤᱠ ᱱᱚᱝᱠᱟᱱ ᱚᱠᱛᱮ ᱨᱮᱜᱮ ᱢᱤᱫ ᱧᱩᱢ ᱩᱨᱩᱢ ᱟᱹᱰᱤ ᱦᱚᱲ ᱵᱚᱱ ᱵᱟᱲᱟᱭ ᱠᱟᱫᱮ ᱜᱮᱭᱟ, ᱡᱟᱦᱟᱸᱭ ᱫᱚ ᱵᱮᱥᱨᱟ ᱵᱟᱭᱟᱨ ᱤᱱᱵᱚᱠᱥ ᱤᱭᱩᱴᱩᱵᱽ ᱪᱮᱱᱮᱞ ᱨᱮᱱ ᱥᱤᱝᱜᱟᱨ, ᱮᱠᱴᱚᱨ, ᱯᱨᱚᱰᱭᱩᱥᱟᱨ, ᱰᱟᱭᱨᱮᱠᱴᱚᱨ ᱢᱟᱱᱚᱛᱟᱱ ᱦᱮᱢᱚᱱ ᱵᱮᱥᱨᱟ ᱜᱚᱢᱠᱮᱭᱟᱜ ᱢᱤᱫ ᱦᱩᱰᱤᱧ ᱠᱩᱨᱩᱢᱩᱴᱩ ᱨᱮ ᱪᱷᱩᱴᱟᱹᱣ ᱟᱠᱟᱱᱟ, ᱡᱟᱦᱟᱸ ᱫᱚ ᱯᱟᱨᱚᱢᱮᱱ ᱤᱝᱨᱮᱡᱤ ᱢᱟᱹᱦᱤᱛ 7/10/2023 ᱧᱩᱦᱩᱢ ᱢᱟᱦᱟ ᱦᱤᱞᱳᱜ, ᱡᱟᱦᱟᱸ ᱫᱚ ᱟᱭᱟᱜ ᱟᱛᱳ ᱛᱤᱞᱟᱹᱵᱟᱱᱤ, ᱡᱟᱦᱟᱸ ᱫᱚ ᱜᱤᱨᱤᱰᱤ ᱡᱮᱞᱟ ᱨᱮᱭᱟᱜ ᱵᱮᱸᱜᱟᱵᱟᱫᱽ ᱯᱨᱚᱠᱷᱚᱸᱰ ᱨᱮ ᱢᱮᱱᱟᱜ ᱛᱤᱞᱟᱹᱵᱟᱱᱤ ᱟᱛᱳ ᱨᱮ ᱢᱤᱫ ᱚᱞᱪᱤᱠᱤ ᱤᱛᱩᱱ ᱟᱥᱲᱟ ᱮ ᱩᱰᱷᱟᱹᱣ ᱥᱟᱹᱨᱤ ᱦᱚᱪᱚ ᱟᱠᱟᱫᱟ᱾ ᱟᱨ ᱚᱸᱰᱮ ᱟᱡ ᱯᱟᱦᱴᱟ ᱥᱮᱫ ᱠᱷᱚᱱ ᱟᱨ ᱥᱟᱶᱛᱮ ᱥᱟᱱᱛᱷᱟᱞᱤ GRD news ᱯᱟᱦᱴᱟ ᱥᱮᱫ ᱠᱷᱚᱱ, ᱢᱮᱱᱫᱚ ᱢᱤᱞᱟᱹᱣ ᱠᱟᱛᱮ ᱱᱤᱛᱚᱜ ᱵᱮᱸᱜᱟᱵᱟᱫᱽ ᱯᱨᱚᱠᱷᱚᱸᱰ ᱨᱮ ᱚᱞᱪᱤᱠᱤ ᱪᱷᱟᱨᱟᱣ ᱯᱟᱥᱱᱟᱣ ᱨᱮᱠᱤᱱ ᱪᱷᱩᱴᱟᱹᱣ ᱟᱠᱟᱱᱟ᱾ ᱛᱤᱞᱟᱹᱵᱟᱱᱤ ᱟᱛᱳ ᱨᱮ ᱢᱮᱱᱟᱜ ᱥᱠᱩᱞ ᱨᱮ ᱛᱤᱞᱟᱹᱵᱟᱱᱤ ᱢᱟᱹᱡᱷᱤ ᱵᱟᱵᱟᱣᱟᱜ ᱛᱤ ᱛᱮ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱟᱨ ᱱᱮᱦᱚᱨ ᱥᱮᱨᱮᱧ ᱱᱮᱦᱚᱨ ᱟᱛᱮ ᱠᱚ ᱩᱰᱷᱟᱹᱣ ᱥᱟᱹᱨᱤ ᱠᱮᱫᱟ ᱚᱞᱪᱤᱠᱤ, ᱮᱛᱚᱦᱚᱵ ᱠᱮᱫᱟ ᱠᱚ ᱯᱟᱲᱦᱟᱣ᱾ ᱛᱚ ᱚᱱᱟ ᱨᱮ ᱡᱟᱦᱟᱸ ᱢᱟᱱᱚᱛᱟᱱ ᱜᱚᱢᱠᱮ ᱪᱮᱫ ᱮ ᱢᱮᱱ ᱟᱠᱟᱫᱟ, ᱫᱮᱞᱟ ᱵᱚᱱ ᱟᱸᱡᱚᱢ ᱠᱟᱜ ᱞᱮᱜᱮ᱾ ᱚᱞᱪᱤᱠᱤ ᱯᱟᱲᱦᱟᱣ ᱤᱛᱩᱱ ᱟᱥᱲᱟ ᱮᱦᱚᱵ ᱨᱮ ᱡᱟᱦᱟᱸ ᱛᱤᱱᱟᱹᱜ ᱜᱮ ᱡᱟᱢᱟᱣ ᱟᱠᱟᱱ ᱦᱚᱲ, ᱡᱚᱛᱚ ᱠᱚᱜᱮ ᱤᱧ ᱥᱮᱫ ᱠᱷᱚᱱ ᱟᱹᱰᱤ ᱜᱩᱱᱢᱟᱱ ᱡᱚᱦᱟᱨ᱾ ᱟᱨ ᱥᱚᱸᱜᱮᱛᱮ ᱟᱹᱰᱤ ᱟᱹᱰᱤᱧ ᱥᱟᱨᱦᱟᱣᱮᱭᱟ ᱢᱮᱱᱛᱮ ᱱᱚᱰᱮᱱᱤᱡ ᱢᱟᱹᱡᱷᱤ ᱦᱟᱲᱟᱢ ᱥᱟᱶᱛᱮ ᱡᱟᱦᱟᱸ ᱫᱚ ᱱᱚᱣᱟ ᱟᱛᱳ ᱴᱚᱞᱟ ᱠᱷᱚᱱ ᱛᱷᱚᱲᱤ ᱜᱟᱱ ᱵᱟᱜᱟᱞ ᱠᱷᱚᱱ ᱦᱚᱸ ᱦᱮᱡ ᱥᱮᱴᱮᱨ ᱟᱠᱟᱱ, ᱡᱟᱦᱟᱸ ᱫᱚ ᱥᱚᱢᱟᱡᱽ ᱞᱟᱹᱜᱤᱫ ᱛᱮ ᱟᱹᱰᱤ ᱢᱚᱡᱽ ᱢᱮᱥᱮᱡᱽ ᱠᱤᱱ ᱮᱢᱚᱜ ᱤᱫᱤᱜ ᱠᱟᱱ, ᱱᱚᱣᱟ ᱥᱚᱢᱟᱡᱽ ᱞᱟᱹᱜᱤᱫ ᱛᱮ ᱟᱜᱟᱢ ᱫᱤᱱ ᱨᱮ ᱥᱮ ᱱᱟᱦᱟᱜ ᱫᱤᱱ ᱨᱮ, ᱩᱱᱠᱤᱱ ᱵᱟᱱᱟᱨ ᱜᱩᱨᱩᱡᱤ ᱛᱟᱹᱠᱤᱱ ᱤᱧ ᱥᱮᱫ ᱠᱷᱚᱱ ᱟᱹᱰᱤ ᱟᱹᱰᱤ ᱥᱟᱹᱜᱩᱱ ᱡᱚᱦᱟᱨ᱾ ᱥᱟᱶᱛᱮ ᱱᱚᱰᱮ ᱨᱮᱱ ᱡᱤᱛᱱᱟ ᱵᱷᱤ ᱥᱮᱴᱮᱨ ᱟᱠᱟᱱ ᱡᱚᱛᱚ ᱦᱚᱲ ᱠᱚᱜᱮ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱣᱟ ᱮᱦᱚᱵ ᱫᱤᱱ ᱨᱮ ᱱᱤᱱᱟᱹᱜ ᱜᱤᱫᱽᱨᱟᱹ ᱯᱮ ᱥᱮᱴᱮᱨ ᱟᱠᱟᱱ ᱡᱚᱛᱚ ᱠᱚᱜᱮ ᱤᱧ ᱥᱮᱫ ᱠᱷᱚᱱ ᱟᱹᱰᱤ ᱟᱹᱰᱤ ᱟᱥᱤᱨᱵᱟᱫᱽ, ᱡᱮᱢᱚᱱ ᱟᱯᱮ ᱨᱮ ᱟᱥᱤᱥ ᱤᱧᱟᱹᱜ ᱱᱤᱝᱠᱟᱹ ᱛᱟᱦᱮᱱ, ᱡᱮᱢᱚᱱ ᱟᱜᱟᱢ ᱫᱤᱱ ᱨᱮ ᱟᱯᱮ ᱵᱷᱚᱵᱤᱥᱥᱚ ᱯᱮ ᱵᱮᱱᱟᱣ᱾ ᱛᱚ ᱛᱮᱦᱮᱧᱟᱜ ᱢᱮᱱ ᱢᱚᱠᱥᱚᱫ ᱫᱚ ᱱᱚᱣᱟ ᱠᱟᱱᱟ ᱢᱮᱱᱛᱮ, ᱟᱵᱚ ᱡᱟᱦᱟᱸ ᱵᱚᱱ ᱨᱚᱲᱮᱫ ᱠᱟᱱᱟ, ᱥᱟᱱᱛᱷᱟᱞᱤ ᱛᱮᱵᱚᱱ ᱨᱚᱲ ᱮᱫᱟ, ᱢᱮᱱᱠᱷᱟᱱ ᱥᱟᱱᱛᱷᱟᱞᱤ ᱛᱮᱫᱚ ᱵᱟᱵᱚᱱ ᱚᱞ ᱫᱟᱲᱮᱭᱟᱜ ᱠᱟᱱᱟ᱾ ᱟᱨ ᱡᱟᱦᱟᱱᱟᱜ ᱜᱮᱵᱚᱱ ᱚᱞᱮᱜᱼᱟ, ᱢᱮᱱᱠᱷᱟᱱ ᱟᱫᱷᱩᱨᱟ ᱜᱮᱵᱚᱱ ᱚᱞ ᱫᱟᱲᱮᱭᱟᱜ ᱠᱟᱱᱟ᱾ ᱢᱮᱱᱠᱷᱟᱱ ᱟᱵᱚᱣᱟᱜ ᱟᱠᱷᱚᱨ ᱢᱮᱱᱟᱜᱼᱟ, ᱟᱞᱟᱜᱽ ᱢᱮᱱᱟᱜᱼᱟ, ᱡᱟᱦᱟᱸ ᱫᱚ ᱯᱩᱥᱴᱟᱹ ᱥᱟᱹᱦᱤᱡ ᱚᱞᱚᱜ ᱛᱟᱵᱚᱱᱟ, ᱟᱨ ᱚᱱᱟ ᱜᱮᱭᱟᱱ ᱦᱟᱥᱤᱞ ᱟᱹᱰᱤ ᱡᱟᱹᱨᱩᱨᱤ ᱢᱮᱱᱟᱜ ᱛᱟᱵᱚᱱᱟ᱾ ᱪᱮᱫᱟᱜ ᱥᱮ ᱟᱵᱚ ᱡᱟᱦᱟᱱᱟᱜ ᱵᱚᱱ ᱚᱞ ᱮᱫᱟ, ᱢᱤᱫ ᱵᱟᱨ ᱤᱱᱠᱟᱹᱱ ᱤᱢᱯᱚᱨᱴᱮᱱᱴ ᱪᱤᱡᱽ ᱦᱩᱭᱩᱜ ᱠᱟᱱᱟ, ᱡᱟᱦᱟᱸ ᱫᱚ ᱢᱮᱛᱟᱜ ᱢᱮ ᱚᱞ ᱜᱮ ᱵᱟᱝ ᱚᱞᱚᱜᱚᱜᱼᱟ᱾ ᱟᱵᱚ ᱵᱚᱱ ᱚᱞᱮᱫ ᱠᱟᱱ ᱜᱮᱭᱟ ᱡᱟᱦᱟᱸ ᱫᱚ ᱨᱳᱢᱟᱱ ᱞᱤᱯᱤ ᱛᱮ, ᱭᱟ ᱛᱚ ᱯᱷᱤᱨ ᱫᱮᱣᱱᱟᱜᱽᱨᱤ ᱛᱮᱵᱚᱱ ᱚᱞᱮᱫ ᱠᱟᱱ ᱜᱮᱭᱟ, ᱢᱮᱱᱠᱷᱟᱱ ᱯᱩᱥᱴᱟᱹ ᱫᱚ ᱵᱟᱝ ᱚᱞᱚᱜᱚᱜᱼᱟ᱾ ᱟᱜᱟᱨ ᱥᱟᱯᱳᱡ ᱫᱟᱭ ᱵᱚᱱ ᱚᱞᱟ ᱢᱤᱫᱴᱮᱡ ᱪᱤᱡᱽ ᱛᱳᱛ, ᱟᱜᱟᱨ ᱡᱩᱫᱤ ᱫᱮᱣᱱᱟᱜᱽᱨᱤ ᱛᱮᱵᱚᱱ ᱚᱞᱟ ᱛᱚ ᱛᱳᱛ ᱚᱞᱚᱜᱼᱟ᱾ ᱪᱮᱫ ᱚᱞᱚᱜᱼᱟ? ᱛᱳᱛ ᱚᱞᱚᱜᱼᱟ, ᱛᱳᱜ ᱫᱚ ᱵᱟᱝ ᱚᱞᱚᱜᱼᱟ᱾ ᱭᱟ ᱡᱚᱢ ᱞᱟᱜᱟᱣ ᱠᱷᱟᱱ ᱛᱳᱡ ᱚᱞᱚᱜᱼᱟ, ᱛᱳᱜ ᱫᱚ ᱵᱟᱝ ᱚᱞᱚᱜᱼᱟ᱾ ᱢᱮᱱᱠᱷᱟᱱ ᱟᱵᱚᱣᱟᱜ ᱡᱚ ᱠᱷᱩᱫ ᱠᱟ ᱞᱮᱝᱜᱩᱭᱮᱡᱽ ᱢᱮᱱᱟᱜᱼᱟ, ᱠᱷᱩᱫ ᱠᱟ ᱵᱷᱟᱥᱟ ᱢᱮᱱᱟᱜ ᱛᱟᱵᱚᱱᱟ, ᱥᱠᱨᱤᱯᱴ ᱢᱮᱱᱟᱜᱼᱟ, ᱚᱱᱟᱛᱮ ᱚᱞᱨᱮᱰᱤ ᱛᱳᱫ ᱜᱮ ᱚᱞᱚᱜᱼᱟ, ᱵᱚᱡ᱾ ᱟᱜᱟᱨ ᱵᱚᱱ ᱢᱮᱱᱟ ᱵᱚᱡ ᱚᱞ, ᱛᱚ ᱫᱮᱣᱱᱟᱜᱽᱨᱤ ᱛᱮ ᱵᱚᱡ ᱫᱚ ᱠᱳᱭ ᱡᱤᱱᱫᱜᱤ ᱨᱮ ᱠᱳᱭ ᱜᱮ ᱦᱚᱲ ᱵᱟᱠᱚ ᱚᱞ ᱫᱟᱲᱮᱭᱟᱜᱼᱟ᱾ ᱟᱨ ᱵᱚᱡ ᱫᱚ ᱚᱞ ᱜᱮ ᱵᱟᱝ ᱚᱞᱚᱜᱼᱟ᱾ ᱟᱜᱟᱨ ᱩᱱᱤ ᱢᱚᱡᱽ ᱛᱮ ᱚᱞ ᱠᱷᱟᱡ ᱵᱚᱡ ᱮ ᱚᱞᱟ, ᱭᱟ ᱛᱚ ᱵᱚᱪ ᱮ ᱚᱞᱟ, ᱢᱮᱱᱠᱷᱟᱱ ᱵᱚᱡ ᱫᱚ ᱵᱟᱝ ᱚᱞᱚᱜᱼᱟ᱾ ᱟᱵᱚ ᱡᱟᱦᱟᱸ ᱨᱮᱱ ᱟᱵᱚ ᱜᱩᱨᱩ ᱜᱚᱢᱠᱮ ᱢᱮᱱᱟᱭᱟ, ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸ ᱫᱚ ᱱᱤᱛᱚᱜ ᱵᱟᱹᱱᱩᱜ ᱟᱠᱟᱫᱮ ᱨᱮᱦᱚᱸ ᱟᱵᱚ ᱛᱟᱞᱟ ᱨᱮᱫᱚ ᱡᱤᱣᱮᱫ ᱜᱮ ᱢᱮᱱᱟᱭᱟ᱾ ᱩᱱᱤ ᱟᱵᱚ ᱞᱟᱹᱜᱤᱫ ᱟᱠᱷᱚᱨᱮ ᱵᱮᱱᱟᱣ ᱠᱟᱫᱟ, ᱟᱨ ᱚᱱᱟ ᱟᱠᱷᱚᱨ ᱛᱮ ᱤᱱᱟᱹᱜ ᱢᱚᱡᱽ ᱟᱲᱟᱝ ᱟᱨ ᱯᱩᱥᱴᱟᱹ ᱥᱟᱺᱦᱤᱡ ᱚᱞᱚᱜᱚᱜᱼᱟ᱾ ᱥᱟᱱᱛᱟᱞᱤ ᱵᱷᱟᱥᱟ ᱡᱟᱦᱟᱸ ᱫᱚ 8 ᱥᱤᱰᱩᱞ ᱨᱮ ᱞᱟᱹᱜᱩ ᱢᱮᱱᱟᱜᱼᱟ ᱟᱨ ᱞᱟᱹᱜᱩ ᱟᱠᱟᱱ ᱛᱟᱵᱚᱱᱟ᱾ ᱟᱨ ᱡᱟᱵ ᱞᱟᱹᱜᱩ ᱞᱮᱱᱟ, ᱞᱟᱹᱜᱩ ᱠᱷᱚᱱ ᱢᱟᱲᱟᱝ ᱨᱮ ᱟᱵᱚ ᱡᱟᱦᱟᱸ ᱫᱚ ᱱᱚᱣᱟ ᱯᱩᱨᱟᱹ ᱣᱟᱨᱞᱰ ᱨᱮ ᱡᱟᱦᱟᱸ ᱫᱚ ᱵᱳᱭᱜᱟᱱᱤᱠ, ᱵᱷᱟᱥᱟ ᱵᱳᱭᱜᱟᱱᱤᱠ ᱠᱚ ᱛᱟᱦᱮᱱ ᱠᱟᱱᱟ, ᱩᱱᱠᱩ ᱯᱨᱩᱯᱷ ᱠᱟᱛᱮ ᱟᱵᱚᱣᱟᱜ ᱵᱷᱟᱥᱟ ᱚᱞᱨᱮᱰᱤ 8 ᱥᱤᱰᱩᱞ ᱨᱮᱠᱚ ᱥᱟᱢᱤᱞ ᱠᱟᱫᱟ᱾ ᱟᱨ ᱥᱟᱢᱤᱞ ᱠᱟᱛᱮ ᱱᱤᱛᱚᱜ ᱟᱵᱚᱣᱟᱜ ᱵᱷᱟᱥᱟ ᱢᱮᱱᱟᱜᱼᱟ, ᱢᱮᱱᱠᱷᱟᱱ ᱤᱱᱟᱹᱜ ᱛᱟᱭᱚᱢ ᱢᱮᱱᱟᱜᱼᱟ᱾ ᱛᱚ ᱟᱯᱮ ᱜᱤᱫᱽᱨᱟᱹ ᱠᱚᱧ ᱠᱩᱞᱤᱭᱟ, ᱱᱚᱣᱟ ᱯᱮ ᱥᱮᱬᱟᱭᱟ ᱥᱮ ᱵᱟᱝ? ᱟᱵᱚ ᱡᱟᱦᱟᱱᱟᱜ ᱵᱚᱱ ᱨᱚᱲ ᱮᱫᱟ, ᱚᱱᱟ ᱪᱤᱡᱽ ᱟᱯᱮ ᱚᱞ ᱯᱮ ᱪᱮᱫᱟ ᱥᱮ ᱵᱟᱝ? ᱪᱮᱫ ᱫᱚᱨᱠᱟᱨ ᱥᱮ ᱵᱟᱝ? ᱛᱚ ᱚᱱᱟᱜᱤᱧ ᱢᱮᱱᱫᱟ, ᱪᱮᱫ ᱫᱚᱨᱠᱟᱨ᱾ ᱟᱨ ᱱᱚᱣᱟ ᱞᱟᱹᱜᱤᱫ ᱟᱯᱮ ᱡᱚᱛᱚ ᱜᱤᱫᱽᱨᱟᱹ ᱠᱚ ᱟᱨᱚᱧ ᱛᱟᱦᱮᱱᱟ, ᱱᱚᱣᱟ ᱠᱞᱟᱥ ᱟᱯᱮ ᱮᱴᱮᱱᱰ ᱯᱮ᱾ ᱮᱴᱮᱱᱰ ᱟᱯᱮ ᱥᱮ ᱵᱟᱝ? ᱟᱯᱮ ᱟᱫᱟᱨ ᱠᱞᱟᱥ ᱦᱚᱸ ᱮᱴᱮᱱᱰ ᱯᱮ ᱟᱨ ᱱᱚᱣᱟ ᱠᱞᱟᱥ ᱤᱢᱯᱚᱨᱴᱮᱱᱴ ᱫᱚᱦᱚᱭ ᱯᱮ᱾ ᱤᱥᱞᱤᱭᱮ ᱟᱜᱟᱢ ᱫᱤᱱ ᱨᱮ ᱦᱳ ᱥᱟᱠᱮ ᱛᱚ ᱱᱚᱣᱟ ᱡᱷᱟᱲᱠᱷᱚᱸᱰ ᱟᱵᱚᱣᱟᱜ ᱨᱟᱡᱽ ᱵᱷᱟᱥᱟ ᱯᱟᱨᱤᱛᱚᱜᱼᱟ ᱟᱨ ᱦᱩᱭ ᱦᱚᱸ ᱫᱟᱲᱮᱭᱟᱜᱼᱟ ᱟᱨ ᱵᱚᱱ ᱦᱩᱭ ᱦᱚᱪᱚᱭᱟ᱾ ᱛᱚ ᱱᱚᱣᱟ ᱨᱟᱡᱽ ᱨᱮ ᱯᱨᱚᱛᱮᱠ ᱡᱮᱠᱥᱚᱱ ᱠᱚᱨᱮ, ᱯᱨᱚᱛᱮᱠ ᱡᱟᱭᱜᱟ ᱨᱮ ᱥᱟᱱᱛᱷᱟᱞᱤ ᱛᱮ ᱚᱞᱚᱜᱚᱜᱼᱟ᱾ ᱡᱮᱞᱮᱠᱟ ᱛᱟᱢᱤᱞᱱᱟᱰᱩ ᱨᱮ ᱛᱟᱢᱤᱞ ᱛᱮ ᱚᱞᱚᱜ ᱠᱟᱱᱟ, ᱠᱮᱨᱞᱟ, ᱤᱱᱰᱤᱭᱟ ᱨᱮ ᱟᱯᱟᱱ ᱟᱯᱟᱱ ᱡᱟᱭᱜᱟ ᱨᱮ ᱟᱯᱟᱱ ᱟᱯᱟᱱᱟᱜ ᱞᱮᱝᱜᱩᱭᱮᱡᱽ ᱛᱮ ᱥᱟᱱᱟᱢᱟᱜ ᱚᱞᱚᱜᱚᱜ ᱠᱟᱱᱟ᱾ ᱥᱠᱩᱞ ᱨᱮᱦᱚᱸ, ᱡᱮᱠᱥᱚᱱ ᱨᱮᱦᱚᱸ, ᱵᱚᱞᱮ ᱨᱮᱞᱣᱮ ᱥᱴᱮᱥᱚᱱ, ᱵᱟᱥ ᱥᱴᱮᱱᱰ, ᱜᱚᱴᱟ ᱜᱮ ᱟᱠᱚᱣᱟᱜ ᱵᱷᱟᱥᱟ ᱛᱮ ᱚᱞᱚᱜᱚᱜ ᱠᱟᱱᱟ᱾ ᱛᱚ ᱡᱷᱟᱲᱠᱷᱚᱸᱰ ᱨᱮ ᱟᱵᱚᱣᱟᱜ ᱵᱷᱟᱥᱟ ᱛᱮ ᱚᱞᱚᱜ ᱫᱚᱨᱠᱟᱨ ᱥᱮ ᱵᱟᱝ? ᱛᱚ ᱚᱱᱟ ᱪᱤᱡᱽ ᱜᱮ ᱟᱵᱚ ᱵᱚᱱ ᱵᱟᱲᱟᱭᱟ, ᱛᱚ ᱢᱚᱛᱞᱚᱵ ᱵᱚᱱ ᱪᱮᱫ ᱫᱚᱦᱚ ᱠᱟᱜᱼᱟ, ᱛᱚ ᱜᱮᱨᱮᱱᱴᱤ ᱜᱮ ᱟᱵᱚ ᱵᱟᱥ ᱥᱴᱮᱱᱰ ᱵᱚᱱ ᱪᱟᱞᱟᱜᱼᱟ ᱜᱤᱨᱤᱰᱤ ᱜᱮ, ᱚᱸᱰᱮ ᱥᱟᱱᱛᱷᱟᱞᱤ ᱵᱷᱟᱥᱟ ᱛᱮ ᱚᱞ ᱠᱚᱜᱼᱟ, ᱟᱵᱚᱣᱟᱜ ᱵᱷᱟᱥᱟ ᱜᱮ ᱟᱵᱚ ᱵᱟᱵᱚᱱ ᱵᱟᱲᱟᱭᱟ, ᱚᱸᱰᱮ ᱵᱚᱱ ᱧᱮᱞ ᱴᱷᱤᱠᱟ ᱱᱚᱣᱟ ᱪᱮᱫ ᱚᱞ ᱠᱟᱱᱟ᱾ ᱛᱚ ᱚᱱᱟ ᱪᱮᱫ ᱫᱚᱨᱠᱟᱨ ᱥᱮ ᱵᱟᱝ? ᱛᱚ ᱚᱱᱟ ᱪᱮᱫ ᱞᱟᱹᱜᱤᱫ ᱛᱮᱜᱮ ᱱᱚᱰᱮ ᱯᱨᱚᱛᱮᱠ ᱥᱚᱯᱛᱟᱦ ᱢᱤᱫ ᱫᱤᱱ ᱠᱞᱟᱥ ᱦᱩᱭᱩᱜᱼᱟ᱾ ᱟᱨ ᱢᱚᱡᱽ ᱛᱮ ᱦᱩᱭᱩᱜᱼᱟ, ᱚᱱᱟ ᱠᱞᱟᱥ ᱡᱟᱹᱨᱩᱲ ᱯᱮ ᱮᱴᱮᱱᱟ, ᱯᱮ ᱵᱩᱡᱷᱟᱹᱣ ᱛᱟᱵᱚᱱᱟ᱾ ᱥᱟᱶᱛᱮ ᱡᱟᱦᱟᱸ ᱫᱚ ᱥᱟᱱᱛᱷᱟᱞᱤ ᱨᱮᱭᱟᱜ ᱠᱤᱛᱟᱹᱵ ᱱᱤᱛᱚᱜ ᱚᱞᱨᱮᱰᱤ ᱥᱟᱱᱟᱢ ᱥᱠᱩᱞ ᱨᱮ ᱦᱮᱡ ᱠᱟᱱᱟ, ᱢᱮᱱᱠᱷᱟᱱ ᱢᱟᱪᱮᱫ ᱵᱟᱹᱱᱩᱜ ᱠᱚᱣᱟ, ᱢᱟᱥᱴᱟᱨ ᱵᱟᱹᱱᱩᱜ ᱠᱚᱣᱟ, ᱛᱚ ᱵᱟᱠᱚ ᱯᱟᱲᱦᱟᱣᱮᱫ ᱯᱮᱭᱟ᱾ ᱛᱚ ᱚᱱᱟ ᱪᱮᱫ ᱟᱯᱮ, ᱛᱚ ᱱᱤᱥᱪᱤᱛ ᱜᱮ ᱚᱱᱟ ᱠᱤᱛᱟᱹᱵ ᱟᱯᱮ ᱯᱮ ᱯᱟᱲᱦᱟᱣ ᱫᱟᱲᱮᱭᱟᱜᱼᱟ ᱟᱨ ᱚᱱᱟ ᱨᱮᱭᱟᱜ ᱜᱮᱭᱟᱱ ᱯᱮ ᱦᱟᱥᱤᱞ ᱫᱟᱲᱮᱭᱟᱜᱼᱟ᱾ ᱛᱚ ᱚᱱᱟ ᱤᱭᱟᱹ ᱛᱮᱜᱮ ᱥᱟᱱᱟᱢ ᱠᱷᱚᱱ ᱢᱟᱲᱟᱝ ᱨᱮ ᱱᱚᱰᱮ ᱟᱵᱚ ᱛᱤᱞᱟᱹᱵᱟᱹᱱᱤ ᱨᱮ ᱦᱮᱡ ᱠᱟᱱᱟ᱾ ᱛᱚ ᱛᱤᱞᱟᱹᱵᱟᱹᱱᱤ ᱨᱮᱱ ᱡᱚᱛᱚ ᱜᱤᱫᱽᱨᱟᱹ ᱛᱮᱦᱮᱧ ᱱᱤᱱᱟᱹᱜ ᱯᱮ ᱦᱮᱡ ᱠᱟᱱᱟ, ᱟᱯᱮ ᱛᱤᱱᱟᱹᱜ ᱜᱤᱫᱽᱨᱟᱹ ᱠᱚ ᱠᱷᱮᱞᱳᱰ ᱠᱟᱱᱟ, ᱡᱚᱛᱚ ᱜᱤᱫᱽᱨᱟᱹ ᱯᱮ ᱞᱟᱹᱭ ᱟᱠᱚᱣᱟ ᱢᱮᱱᱛᱮ ᱚᱸᱰᱮ ᱥᱟᱱᱛᱷᱟᱞᱤ ᱯᱟᱲᱦᱟᱣ ᱦᱩᱭᱩᱜ ᱠᱟᱱᱟ, ᱫᱮᱞᱟ ᱵᱚᱱ᱾ ᱨᱤᱭᱟᱹ ᱠᱚᱣᱟ ᱯᱮ ᱥᱮ ᱵᱟᱝ? ᱦᱮᱸ᱾ ᱛᱚ ᱟᱵᱨᱤᱠ ᱦᱟᱯᱛᱟ ᱠᱷᱚᱱ, ᱛᱮᱦᱮᱧ ᱥᱟᱱᱤᱪᱟᱨ ᱠᱟᱱᱟ, ᱟᱵᱨᱤᱠ ᱦᱟᱯᱛᱟ ᱠᱷᱚᱱ ᱱᱚᱣᱟ ᱠᱷᱚᱱ ᱰᱟᱵᱚᱞ ᱜᱤᱫᱽᱨᱟᱹ ᱡᱟᱨᱣᱟᱜ ᱫᱚᱨᱠᱟᱨ᱾ ᱟᱨ ᱡᱟᱨᱣᱟᱜ ᱯᱮ ᱟᱨ ᱪᱮᱫ ᱡᱚᱜᱚᱜ ᱯᱮ, ᱱᱚᱣᱟ ᱨᱮ ᱠᱳᱭ ᱜᱚᱱᱚᱝ ᱥᱮ ᱯᱷᱤᱥ ᱵᱟᱝ ᱞᱟᱜᱟᱣ ᱯᱮ, ᱟᱯᱮ ᱫᱚ ᱯᱟᱲᱦᱟᱜ ᱯᱮ᱾ ᱡᱮᱞᱮᱠᱟ ᱴᱤᱭᱩᱥᱚᱱ ᱨᱮ ᱟᱯᱮ ᱯᱚᱭᱥᱟ ᱮᱢ ᱠᱟᱛᱮ ᱯᱮ ᱯᱟᱲᱦᱟᱜ ᱠᱟᱱᱟ ᱟᱨ ᱟᱹᱰᱤ ᱜᱚᱨᱚᱡᱽ ᱟᱛᱮ ᱯᱮ ᱪᱟᱞᱟᱜ ᱠᱟᱱᱟ, ᱱᱚᱣᱟ ᱟᱞᱚᱯᱮ ᱢᱤᱥ ᱦᱚᱪᱚᱭᱟ, ᱪᱮᱫᱟᱜ ᱥᱮ ᱟᱵᱚᱣᱟᱜ ᱵᱷᱟᱥᱟ ᱠᱟᱱᱟ, ᱟᱵᱚᱣᱟᱜ ᱞᱮᱝᱜᱩᱭᱮᱡᱽ ᱠᱟᱱᱟ᱾ ᱱᱤᱛ ᱠᱷᱚᱱ ᱟᱯᱮ ᱯᱮ ᱪᱮᱫᱟ, ᱛᱚ ᱟᱜᱟᱢ ᱫᱤᱱ ᱨᱮ ᱱᱚᱣᱟ ᱠᱚᱨᱮ ᱮᱴᱠᱮᱴᱚᱬᱮ ᱵᱟᱝ ᱯᱟᱲᱟᱣ ᱯᱮ᱾ ᱥᱟᱱᱛᱷᱟᱞᱤ ᱛᱮ ᱟᱭᱢᱟ ᱡᱟᱭᱜᱟ ᱨᱮ ᱯᱟᱲᱦᱟᱭ ᱦᱩᱭᱩᱜ ᱠᱟᱱᱟ, ᱢᱮᱱᱠᱷᱟᱱ ᱫᱮᱣᱱᱟᱜᱽᱨᱤ ᱵᱷᱟᱥᱟ ᱛᱮ ᱦᱩᱭᱩᱜ ᱠᱟᱱᱟ, ᱡᱟᱦᱟᱸ ᱫᱚ ᱦᱤᱱᱫᱤ ᱵᱷᱟᱥᱟ ᱛᱮ ᱦᱩᱭᱩᱜ ᱠᱟᱱᱟ᱾ ᱢᱮᱱᱠᱷᱟᱱ ᱦᱤᱱᱫᱤ ᱵᱷᱟᱥᱟ ᱛᱮ ᱡᱩᱫᱤ ᱟᱵᱚ ᱥᱟᱱᱛᱷᱟᱞᱤ ᱵᱚᱱ ᱯᱟᱲᱦᱟᱜ ᱠᱟᱱᱟ, ᱛᱚ ᱞᱟᱦᱟ ᱫᱤᱱ ᱪᱮᱫ ᱪᱤᱠᱟᱹᱜᱼᱟ? ᱫᱤᱠᱩ ᱦᱚᱸ ᱥᱟᱱᱛᱷᱟᱞᱤ ᱨᱮᱱ ᱢᱟᱥᱴᱟᱨ ᱠᱚ ᱵᱮᱱᱟᱣ ᱫᱟᱲᱮᱭᱟᱜᱼᱟ᱾ ᱪᱮᱫᱟᱜ ᱠᱚ ᱵᱮᱱᱟᱣ ᱫᱟᱲᱮᱭᱟᱜᱼᱟ? ᱫᱮᱣᱱᱟᱜᱽᱨᱤ ᱫᱚ ᱦᱤᱱᱫᱤ ᱛᱮ ᱚᱞᱚᱜ ᱠᱟᱱᱟ ᱥᱮ? ᱫᱮᱣᱱᱟᱜᱽᱨᱤ ᱡᱩᱫᱤ ᱦᱤᱱᱫᱤ ᱛᱮ ᱚᱞᱚᱜ ᱠᱟᱱᱟ, ᱛᱚ ᱫᱤᱠᱩ ᱦᱚᱸ ᱫᱮᱣᱱᱟᱜᱽᱨᱤ ᱫᱚᱠᱚ ᱯᱟᱲᱦᱟᱣ ᱫᱟᱲᱮᱭᱟᱜᱼᱟ᱾ ᱟᱨ ᱯᱟᱲᱦᱟᱣ ᱠᱟᱛᱮ ᱫᱤᱠᱩ ᱜᱮ ᱢᱟᱥᱴᱟᱨ ᱠᱚ ᱵᱮᱱᱟᱜᱼᱟ, ᱟᱵᱚ ᱥᱟᱱᱛᱷᱟᱞᱤ ᱢᱟᱥᱴᱟᱨ᱾ ᱛᱚ ᱱᱚᱣᱟ ᱫᱚ ᱮᱱᱛᱮ ᱪᱮᱫ ᱞᱮᱠᱟ ᱦᱩᱭ ᱫᱟᱲᱮᱭᱟᱜᱼᱟ? ᱟᱵᱚ ᱵᱚᱱ ᱥᱚᱪᱟᱣ ᱢᱟ᱾ ᱚᱱᱟ ᱤᱭᱟᱹᱛᱮ ᱟᱵᱚ ᱡᱩᱫᱤ ᱟᱵᱚᱣᱟᱜ ᱡᱟᱦᱟᱸ ᱟᱠᱷᱚᱨ ᱢᱮᱱᱟᱜᱼᱟ, ᱟᱵᱚᱣᱟᱜ ᱟᱠᱪᱷᱟᱨ ᱢᱮᱱᱟᱜᱼᱟ, ᱡᱟᱦᱟᱸ ᱫᱚ ᱚᱞ ᱪᱤᱠᱤ, ᱚᱱᱟ ᱵᱚᱱ ᱪᱮᱫ ᱞᱮᱠᱷᱟᱡ ᱚᱱᱟ ᱪᱮᱫ ᱫᱚ ᱫᱤᱠᱩ ᱫᱚ ᱟᱹᱰᱤ ᱴᱟᱭᱤᱢ ᱞᱟᱜᱟᱣ ᱠᱚᱣᱟ᱾ ᱟᱯᱮ ᱜᱤᱫᱽᱨᱟᱹ ᱠᱚᱧ ᱟᱨᱚᱡᱚᱜ ᱠᱟᱱᱟ, ᱟᱯᱮ ᱠᱞᱟᱥ ᱠᱚᱱᱴᱤᱱᱤᱭᱩ ᱮᱴᱮᱱᱰ ᱯᱮ᱾ ᱟᱨ ᱡᱮ ᱠᱤᱛᱟᱹᱵ ᱦᱮᱡ ᱠᱟᱱᱟ ᱥᱚᱨᱠᱟᱨ ᱛᱚᱨᱚᱯ ᱠᱷᱚᱱ ᱥᱟᱱᱛᱟᱞᱤ ᱠᱤᱛᱟᱹᱵ, ᱚᱱᱟ ᱦᱚᱸ ᱢᱟᱥᱴᱟᱨ ᱡᱩᱫᱤ ᱯᱟᱲᱦᱟᱜ ᱯᱮ ᱪᱮᱫ ᱞᱮᱠᱷᱟᱡ, ᱜᱮᱨᱮᱱᱴᱤ ᱜᱮ ᱟᱯᱮ ᱢᱟᱥᱴᱟᱨ ᱯᱮ ᱠᱚᱭᱟ, ᱫᱮᱱ ᱠᱤᱛᱟᱹᱵ ᱵᱚᱞᱮ ᱟᱞᱮ ᱞᱮ ᱯᱟᱲᱦᱟᱣᱟ, ᱪᱮᱫ ᱠᱚ ᱠᱩᱫᱩᱢ ᱚᱞ ᱟᱠᱟᱱᱟ᱾ ᱛᱚ ᱚᱱᱟᱛᱮ ᱯᱟᱹᱦᱤᱞ ᱫᱤᱱ ᱠᱟᱱᱟ, ᱡᱟᱫᱟ ᱵᱟᱹᱧ ᱨᱚᱲᱟ, ᱤᱱᱟᱹᱜ ᱜᱤᱧ ᱢᱮᱱᱟ᱾ ᱛᱤᱱᱟᱹᱜ ᱜᱤᱫᱽᱨᱟᱹ ᱯᱮ ᱥᱮᱴᱮᱨ ᱠᱟᱱᱟ, ᱟᱯᱮ ᱨᱮᱱ ᱜᱟᱛᱮ ᱜᱤᱫᱟᱹᱨ ᱠᱚ ᱡᱟᱦᱟᱸ ᱵᱚᱞᱮ ᱜᱟᱹᱭ ᱜᱩᱯᱤ ᱠᱚᱠᱚ ᱥᱮᱱ ᱠᱟᱱᱟ ᱥᱮ ᱚᱠᱟ ᱠᱚᱨᱮ ᱱᱤᱛᱚᱜ ᱵᱟᱠᱚ ᱮᱴᱮᱱᱰ ᱫᱟᱲᱮ ᱠᱟᱣᱫᱟ, ᱡᱚᱛᱚ ᱜᱤᱫᱟᱹᱨ ᱨᱤᱭᱟᱹᱣ ᱠᱟᱛᱮ ᱟᱵᱨᱤᱠ ᱦᱟᱯᱛᱟ ᱥᱟᱱᱤᱪᱟᱨ ᱠᱷᱚᱱ ᱯᱮ ᱟᱹᱜᱩ ᱠᱚᱣᱟ, ᱚᱱᱟᱜᱤᱧ ᱢᱮᱱᱟ᱾ ᱤᱱᱟᱹ ᱢᱮᱱ ᱠᱟᱛᱮ ᱜᱤᱧ ᱢᱩᱪᱟᱹᱫ᱾ ᱚᱱᱟ ᱚᱠᱛᱮ ᱨᱮ ᱠᱚ ᱥᱮᱴᱮᱨ ᱠᱚ ᱛᱟᱦᱮᱸ ᱠᱟᱱᱟ ᱥᱤᱫᱩ ᱠᱟᱹᱱᱦᱩ ᱥᱟᱶᱛᱟ ᱥᱩᱥᱟᱹᱨ ᱵᱟᱹᱭᱥᱤ ᱨᱮᱱ ᱥᱩᱥᱟᱹᱨᱤᱭᱟᱹ ᱢᱟᱱᱚᱛᱟᱱ ᱫᱮᱣᱟᱱ ᱵᱮᱥᱨᱟ ᱜᱚᱢᱠᱮ, ᱟᱨᱦᱚᱸ ᱛᱤᱞᱟᱹᱵᱟᱱᱤ ᱟᱛᱳ ᱨᱮᱱ ᱢᱟᱹᱡᱷᱤ ᱵᱟᱵᱟ, ᱟᱛᱳ ᱦᱚᱲ ᱠᱚ ᱥᱟᱶᱛᱮ ᱜᱟᱫᱮᱞ ᱜᱟᱫᱮᱞ ᱜᱤᱫᱟᱹᱨ ᱠᱚ, ᱟᱨᱦᱚᱸ ᱚᱱᱠᱟ ᱜᱮ ᱥᱮᱴᱮᱨ ᱠᱚ ᱛᱟᱦᱮᱸ ᱠᱟᱱᱟ ᱥᱟᱱᱛᱳᱥ ᱢᱩᱨᱢᱩ, ᱥᱩᱨᱮᱱᱫᱚᱨ ᱦᱮᱢᱵᱨᱚᱢ, ᱢᱩᱱᱱᱟ ᱦᱟᱸᱥᱫᱟ ᱟᱨ ᱥᱟᱶᱛᱮᱱ ᱠᱚ᱾ ᱡᱟᱦᱟᱸᱭ ᱠᱚ ᱡᱩᱫᱤ ᱵᱮᱝᱜᱟᱵᱟᱫᱽ ᱯᱨᱚᱠᱷᱚᱸᱰ ᱨᱮ ᱡᱟᱦᱟᱸ ᱠᱚ ᱟᱛᱳ ᱠᱚᱨᱮ ᱟᱯᱮ ᱟᱛᱳ ᱨᱮ ᱜᱤᱫᱽᱨᱟᱹ ᱠᱚ ᱚᱞᱪᱤᱠᱤ ᱛᱮ ᱚᱞᱚᱜ ᱯᱟᱲᱦᱟᱜ ᱥᱮᱬᱟ ᱦᱚᱪᱚ ᱯᱮ ᱢᱮᱱᱮᱜᱼᱟ, ᱮᱱᱠᱷᱟᱱ ᱥᱟᱱᱛᱷᱟᱞᱤ GRD news ᱟᱨ ᱵᱟᱝ ᱦᱮᱢᱚᱱᱛᱚ ᱵᱮᱥᱨᱟ ᱥᱟᱶ ᱠᱚᱱᱴᱮᱠᱴ ᱛᱟᱵᱚᱱ ᱯᱮ ᱟᱨ ᱟᱯᱟᱱ ᱟᱹᱯᱤᱱ ᱟᱛᱳ ᱨᱮ ᱚᱞᱪᱤᱠᱤ ᱪᱷᱟᱨᱟᱣ ᱯᱟᱥᱱᱟᱣ ᱨᱮ ᱜᱚᱲᱚ ᱮᱢ ᱯᱮ, ᱡᱟᱛᱮ ᱚᱞᱪᱤᱠᱤ ᱡᱚᱥ 2025 ᱢᱤᱥᱚᱱ, ᱡᱟᱦᱟᱸ ᱚᱞᱪᱤᱠᱤ ᱢᱤᱥᱚᱱ 2025, ᱡᱮᱢᱚᱱ ᱥᱟᱱᱟᱢ ᱟᱛᱳ, ᱥᱟᱱᱟᱢ ᱦᱚᱲ ᱜᱷᱟᱨᱚᱸᱡᱽ ᱫᱷᱟᱹᱨᱤᱡ ᱚᱞᱪᱤᱠᱤ ᱵᱚᱱ ᱯᱟᱥᱱᱟᱣ ᱫᱟᱲᱮ᱾ ᱢᱟ ᱮᱱᱠᱷᱟᱱ ᱧᱮᱞ ᱟᱠᱟᱫ ᱧᱮᱞ ᱛᱟᱦᱮᱱ ᱯᱮ ᱥᱟᱱᱛᱷᱟᱞᱤ GRD news. ᱤᱧ ᱯᱟᱦᱴᱟ ᱥᱮᱫ ᱠᱷᱚᱱ ᱫᱚᱦᱲᱟ ᱠᱟᱨᱛᱮ ᱵᱤᱫᱟᱹᱭ ᱡᱚᱦᱟᱨ᱾